ᱡᱚᱦᱟᱨ᱾ ᱥᱟᱨ ᱥᱟᱹᱜᱩᱱ ᱴᱤᱵᱷᱤ ᱪᱮᱱᱮᱞ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱥᱚᱧᱪᱤᱛᱟ᱾ ᱥᱟᱱᱟᱢ ᱠᱚᱜᱮ ᱯᱟᱞᱮᱱ ᱱᱟᱯᱟᱭ ᱛᱮᱜᱮ ᱢᱮᱱᱟᱜ ᱵᱚᱱᱟ ᱟᱨ ᱱᱟᱯᱟᱭ ᱛᱮᱜᱮ ᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱨᱟᱡᱽᱡᱚᱯᱟᱞ ᱫᱨᱚᱯᱚᱫᱤ ᱢᱩᱨᱢᱩ ᱡᱤᱨᱟᱹᱣᱮᱱ ᱨᱮᱱᱟᱜ ᱵᱤᱫᱟᱹᱭ ᱟᱠᱷᱲᱟ ᱥᱟᱯᱲᱟᱣ ᱞᱮᱫᱟᱭ ᱡᱷᱟᱲᱠᱷᱚᱸᱰ ᱥᱚᱨᱠᱟᱨ᱾ ᱯᱚᱥᱪᱤᱢ ᱢᱮᱫᱽᱱᱤᱯᱩᱨ ᱡᱮᱞᱟ ᱱᱚᱪᱷᱤᱯᱩᱨ ᱟᱹᱫᱤᱵᱟᱹᱥᱤ ᱵᱤᱫᱽᱭᱟᱜᱟᱲ ᱨᱮᱱᱟᱜ ᱵᱟᱜᱽᱣᱟᱱᱮ ᱩᱰᱷᱟᱹᱣ ᱠᱮᱜᱼᱟᱭ ᱵᱤᱨ ᱯᱩᱛᱷᱤ ᱢᱚᱱᱛᱨᱤ ᱵᱤᱨ ᱵᱟᱦᱟ ᱦᱟᱸᱥᱫᱟ᱾ ᱰᱟᱹᱱ ᱫᱳᱥ ᱠᱟᱛᱮ ᱰᱟᱸᱰᱚᱢ ᱯᱷᱩᱨᱟᱹᱱ, ᱫᱟᱞ ᱛᱚᱞ ᱱᱟᱦᱟᱪᱟᱨ, ᱟᱛᱳ ᱠᱷᱚᱱ ᱰᱤᱜᱽᱞᱟᱹᱣ ᱯᱚᱥᱪᱤᱢ ᱢᱮᱫᱽᱱᱤᱯᱩᱨ ᱰᱮᱵᱽᱨᱟ ᱵᱞᱚᱠ ᱨᱮ᱾ ᱫᱟᱨᱟᱭ ᱠᱟᱱ ᱟᱹᱫᱤᱵᱟᱹᱥᱤ ᱢᱟᱦᱟ ᱤᱫᱤ ᱠᱟᱛᱮ ᱜᱟᱞᱢᱟᱨᱟᱣ ᱦᱩᱭᱱᱟ᱾ ᱵᱟᱰᱟᱭ ᱟᱠᱟᱱᱟ, ᱱᱤᱛ ᱦᱟᱹᱵᱤᱡ ᱫᱤᱥᱚᱢ ᱨᱮᱱᱟᱜ ᱯᱚᱱᱚᱛ ᱠᱚᱨᱮ 24 ᱜᱚᱴᱮᱱ ᱛᱤᱨᱞᱟᱹ ᱨᱟᱡᱽᱡᱚᱯᱟᱞ ᱠᱚ ᱦᱩᱭ ᱟᱠᱟᱱᱟ᱾ ᱩᱱᱠᱩ ᱢᱩᱫᱽᱨᱮ ᱢᱤᱫᱴᱟᱝ ᱫᱚ ᱥᱟᱱᱛᱟᱲ ᱛᱤᱨᱞᱟᱹ, ᱩᱱᱤ ᱫᱚ ᱢᱟᱱᱚᱛᱤᱭᱟᱹ ᱫᱨᱚᱯᱚᱫᱤ ᱢᱩᱨᱢᱩ᱾ ᱩᱱᱤ ᱫᱚ ᱡᱷᱟᱲᱠᱷᱚᱸᱰ ᱯᱚᱱᱚᱛ ᱨᱮᱱ ᱨᱟᱡᱽᱡᱚᱯᱟᱞ ᱮ ᱛᱟᱦᱮᱸ ᱠᱟᱱᱟᱭ᱾ 2015 ᱥᱟᱞ ᱨᱮᱱᱟᱜ 19 ᱢᱮ ᱨᱮ 18 ᱟᱹᱱᱤᱡ ᱨᱟᱡᱽᱡᱚᱯᱟᱞ ᱞᱮᱠᱟᱛᱮ ᱵᱟᱦᱟᱞ ᱞᱮᱱᱟ ᱟᱨ ᱡᱷᱟᱲᱠᱷᱚᱸᱰ ᱨᱮᱱ ᱟᱨᱮ ᱟᱹᱱᱤᱡ ᱨᱟᱡᱽᱡᱚᱯᱟᱞ ᱥᱮ ᱯᱚᱱᱚᱛ ᱜᱟᱹᱞᱤᱢ᱾ ᱨᱟᱡᱽᱡᱚᱯᱟᱞ ᱦᱩᱫᱟᱹ ᱨᱮ ᱛᱟᱦᱮᱸ ᱠᱟᱱᱟᱭ 6 ᱵᱚᱪᱷᱚᱨ 48 ᱫᱤᱱ᱾ 2021 ᱥᱟᱞ ᱨᱮᱱᱟᱜ 6 ᱡᱩᱞᱟᱭ ᱩᱱᱤ ᱫᱚ ᱟᱭᱟᱜ ᱠᱟᱹᱢᱤ ᱡᱤᱭᱚᱱ ᱮ ᱯᱩᱨᱟᱹᱣ ᱥᱟᱹᱨᱤ ᱠᱮᱫᱟ᱾ ᱨᱚᱜᱷᱩᱵᱚᱨ ᱫᱟᱥ ᱡᱷᱟᱲᱠᱷᱚᱸᱰ ᱨᱮ ᱢᱩᱠᱷᱭᱚᱢᱚᱱᱛᱨᱤ ᱛᱟᱦᱮᱱ ᱚᱠᱛᱮ ᱩᱱᱤ ᱫᱚ ᱨᱟᱡᱽᱡᱚᱯᱟᱞ ᱦᱩᱭ ᱞᱮᱱᱟ᱾ ᱚᱱᱟ ᱢᱟᱲᱟᱝ ᱡᱷᱟᱲᱠᱷᱚᱸᱰ ᱨᱮ ᱨᱟᱡᱽᱡᱚᱯᱟᱞ ᱫᱚᱭ ᱛᱟᱦᱮᱸ ᱠᱟᱱᱟ ᱥᱟᱭᱮᱫ ᱟᱦᱢᱮᱫ᱾ ᱱᱮᱛᱟᱨᱤᱡ ᱨᱟᱡᱽᱡᱚᱯᱟᱞ ᱫᱚᱭ ᱦᱩᱭ ᱟᱠᱟᱱᱟᱭ ᱨᱚᱢᱮᱥ ᱵᱟᱭᱤᱥ᱾ ᱫᱨᱚᱯᱚᱫᱤ ᱢᱩᱨᱢᱩ ᱫᱚ ᱨᱚᱜᱷᱩᱵᱚᱨ ᱫᱟᱥ ᱡᱷᱟᱲᱠᱷᱚᱸᱰ ᱨᱮ ᱢᱩᱠᱷᱭᱚᱢᱚᱱᱛᱨᱤ ᱛᱟᱦᱮᱱ ᱚᱠᱛᱮ ᱵᱚᱦᱟᱞ ᱞᱮᱱᱟ ᱟᱨ ᱦᱮᱢᱚᱱᱛᱚ ᱥᱚᱨᱮᱱ ᱢᱩᱠᱷᱭᱚᱢᱚᱱᱛᱨᱤ ᱢᱮᱱᱟᱭ ᱚᱠᱛᱮ ᱡᱤᱨᱟᱹᱣ ᱮᱱᱟ᱾ ᱥᱟᱱᱛᱟᱲ ᱨᱟᱡᱽᱡᱚᱯᱟᱞ ᱟᱨ ᱥᱟᱱᱛᱟᱲ ᱢᱩᱠᱷᱭᱚᱢᱚᱱᱛᱨᱤ ᱡᱷᱟᱲᱠᱷᱚᱸᱰ ᱯᱚᱱᱚᱛ ᱨᱮ ᱫᱤᱥᱟᱹ ᱫᱚᱦᱚ ᱞᱮᱠᱟᱱ ᱜᱚᱨᱚᱵ ᱟᱨ ᱨᱟᱹᱥᱠᱟᱹ ᱨᱮᱱᱟᱜ ᱫᱷᱟᱹᱨᱛᱤ ᱨᱮᱱ ᱥᱟᱱᱟᱢ ᱥᱟᱱᱛᱟᱲ ᱦᱚᱯᱚᱱ ᱠᱚ ᱴᱷᱮᱱ᱾ ᱫᱨᱚᱯᱚᱫᱤ ᱢᱩᱨᱢᱩ ᱫᱚᱭ ᱡᱟᱱᱟᱢ ᱟᱠᱟᱱᱟ 1859 ᱥᱟᱞ ᱨᱮᱱᱟᱜ 20 ᱡᱩᱱ ᱩᱲᱤᱥᱥᱟ ᱢᱚᱭᱩᱨᱵᱷᱚᱸᱡᱽ ᱨᱮᱱᱟᱜ ᱵᱚᱭᱫᱟᱯᱟᱥᱤ ᱟᱛᱳ ᱨᱮ᱾ ᱟᱡ ᱵᱟᱵᱟ ᱫᱚ ᱵᱤᱨᱟᱧᱪᱤ ᱱᱟᱨᱟᱭᱚᱱ ᱴᱩᱰᱩ, ᱪᱷᱟᱛᱟ ᱫᱟᱲᱮ ᱫᱚ ᱥᱮᱢ ᱪᱚᱨᱚᱱ ᱴᱩᱰᱩ᱾ ᱵᱟᱨ ᱠᱚᱲᱟ ᱟᱨ ᱢᱤᱫ ᱠᱩᱲᱤ ᱟᱛᱮ ᱱᱟᱯᱟᱭ ᱜᱷᱟᱨᱚᱸᱡᱽ ᱛᱟᱦᱮᱸ ᱠᱟᱱ ᱛᱟᱭᱟ᱾ ᱢᱮᱱᱠᱷᱟᱱ ᱪᱷᱟᱛᱟ ᱫᱟᱨᱮ ᱟᱨ ᱵᱟᱨ ᱦᱚᱯᱚᱱ ᱜᱚᱡ ᱵᱟᱹᱜᱤ ᱟᱠᱟᱫᱮ ᱨᱮᱱᱟᱜ ᱫᱩᱠ ᱫᱟᱸᱫᱮ ᱱᱤᱛ ᱦᱚᱸ ᱢᱚᱱᱮ ᱚᱱᱛᱚᱨ ᱨᱮ ᱠᱷᱤᱡᱞᱟᱹᱣ ᱛᱟᱭᱟ᱾ ᱱᱤᱛ ᱫᱚ ᱟᱡ ᱨᱮᱱ ᱢᱮᱱᱛᱮ ᱫᱚ ᱦᱚᱯᱚᱱ ᱮᱨᱟ ᱥᱛᱨᱤ ᱢᱩᱨᱢᱩ ᱥᱩᱢᱩᱝ ᱜᱮ᱾ ᱦᱟᱞᱮ ᱜᱮ ᱨᱟᱡᱽᱡᱚᱯᱟᱞ ᱫᱨᱚᱯᱚᱫᱤ ᱢᱩᱨᱢᱩ ᱡᱤᱨᱟᱹᱣᱮᱱ ᱨᱮᱱᱟᱜ ᱵᱤᱫᱟᱹᱭ ᱟᱠᱷᱲᱟ ᱥᱟᱯᱲᱟᱣ ᱞᱮᱱᱟ ᱡᱷᱟᱲᱠᱷᱚᱸᱰ ᱯᱚᱱᱚᱛ ᱥᱚᱨᱠᱟᱨ ᱯᱟᱦᱴᱟ ᱠᱷᱚᱱ᱾ ᱩᱱ ᱚᱠᱛᱚ ᱡᱷᱟᱲᱠᱷᱚᱸᱰ ᱨᱮ ᱢᱩᱠᱷᱭᱚᱢᱚᱱᱛᱨᱤ ᱦᱮᱢᱚᱱᱛᱚ ᱥᱚᱨᱮᱱ ᱞᱟᱹᱭ ᱠᱮᱫᱟᱭ, ᱟᱹᱰᱤ ᱢᱟᱱᱚᱛᱟᱱᱤ ᱨᱟᱡᱽᱡᱚᱯᱟᱞ ᱫᱨᱚᱯᱚᱫᱤ ᱢᱩᱨᱢᱩ ᱟᱞᱮ ᱥᱟᱱᱟᱢ ᱠᱚᱣᱟᱜ ᱢᱚᱱᱮ ᱚᱱᱛᱚᱨ ᱡᱤᱣᱤ ᱡᱟᱫᱽᱜᱚ ᱟᱴᱚᱠ ᱟᱫᱟ ᱩᱱᱤᱭᱟᱜ ᱥᱟᱢᱟᱡᱤᱠ ᱵᱮᱠᱛᱤᱛᱛᱚ ᱟᱨ ᱱᱚᱨᱚᱢ ᱥᱚᱵᱷᱟᱵ ᱛᱟᱞᱟᱛᱮ᱾ ᱩᱱᱤᱭᱟᱜ ᱟᱹᱪᱩ ᱪᱟᱞᱟᱣ, ᱫᱤᱥ ᱦᱩᱫᱤᱥ, ᱫᱤᱥᱟᱹ ᱟᱨ ᱜᱚᱲᱚ ᱥᱚᱯᱚᱦᱚᱫ ᱡᱟᱣᱜᱮ ᱫᱤᱥᱟᱹ ᱛᱟᱦᱮᱱᱟ, ᱩᱭᱦᱟᱹᱨ ᱫᱚᱦᱚᱜᱼᱟ᱾ ᱯᱟᱨᱚᱢᱮᱱ 11 ᱡᱩᱞᱟᱭ 2021 ᱦᱤᱞᱳᱜ ᱯᱚᱥᱪᱤᱢ ᱢᱮᱫᱽᱱᱤᱯᱩᱨ ᱡᱮᱞᱟ ᱠᱮᱥᱤᱭᱟᱲᱤ ᱵᱞᱚᱠ ᱫᱟᱨᱣᱟᱜ ᱨᱮ ᱢᱮᱱᱟᱜ ᱱᱚᱪᱷᱤᱯᱩᱨ ᱟᱹᱫᱤᱵᱟᱹᱥᱤ ᱵᱤᱫᱽᱫᱟᱹᱜᱟᱲ ᱵᱮᱱᱟᱣᱟᱜ ᱯᱮ ᱯᱮ ᱜᱚᱴᱟᱝ ᱵᱟᱜᱽᱣᱟᱱ ᱨᱮᱱᱟᱜ ᱥᱟᱹᱜᱩᱱ ᱩᱰᱷᱟᱹᱣ ᱠᱟᱹᱢᱤᱦᱚᱨᱟᱭ ᱥᱟᱨ ᱥᱟᱹᱜᱩᱱ ᱠᱮᱫᱼᱟ ᱯᱚᱥᱪᱤᱢ ᱵᱟᱝᱞᱟ ᱥᱚᱨᱠᱟᱨ ᱩᱱᱱᱚᱭᱚᱱ ᱯᱨᱚᱛᱤᱢᱚᱱᱛᱨᱤ ᱵᱤᱨᱵᱟᱦᱟ ᱦᱟᱸᱥᱫᱟ᱾ ᱥᱟᱶᱨᱮ ᱛᱟᱦᱮᱸ ᱠᱟᱱᱟ ᱟᱡ ᱟᱭᱳ ᱢᱟᱨᱮᱭᱤᱡ ᱵᱤᱫᱷᱟᱭᱚᱠ ᱟᱨ ᱥᱟᱶᱛᱟ ᱥᱩᱥᱟᱹᱨᱤᱭᱟᱹ ᱪᱩᱱᱤᱵᱟᱞᱟ ᱦᱟᱸᱥᱫᱟ᱾ ᱥᱮᱴᱮᱨ ᱮ ᱛᱟᱦᱮᱸ ᱠᱟᱱᱟ ᱠᱮᱥᱤᱭᱟᱲᱤ ᱛᱷᱟᱱᱟ ᱨᱤᱱᱤᱡ ᱟᱭᱥᱤ ᱵᱤᱥᱥᱚᱡᱤᱛ ᱦᱟᱞᱫᱟᱨ᱾ ᱛᱤᱡᱩ ᱜᱚᱡ ᱵᱤᱥ ᱟᱱᱟᱜ ᱫᱩᱨᱤᱵᱽ ᱨᱟᱥᱟᱭᱚᱱᱤᱠ ᱥᱟᱨ ᱵᱟᱝ ᱵᱮᱵᱷᱟᱨ ᱠᱟᱛᱮ ᱜᱮ ᱢᱚᱱᱛᱨᱤ ᱛᱤ ᱛᱮ ᱩᱰᱷᱟᱹᱣ ᱮᱱᱟ ᱯᱮ ᱯᱮ ᱜᱚᱴᱟᱝ ᱵᱟᱜᱽᱣᱟᱱ ᱨᱮᱱᱟᱜ ᱡᱚᱛᱚᱱ ᱡᱚᱜᱟᱣ ᱦᱟᱛᱟᱣᱟ᱾ ᱠᱚᱨᱳᱱᱟ ᱦᱟᱞᱚᱛ ᱞᱚᱠᱰᱟᱣᱩᱱ ᱛᱟᱭᱚᱢ ᱥᱟᱱᱟᱢ ᱞᱮᱠᱟᱱ ᱟᱹᱨᱤ ᱢᱟᱱᱟᱣ ᱵᱟᱛᱟᱣ ᱠᱟᱛᱮ ᱜᱮ ᱵᱤᱫᱟᱹᱭᱜᱟᱲ ᱠᱟᱨᱦᱟᱲ ᱯᱟᱴᱮᱫ ᱛᱟᱦᱮᱱ ᱚᱠᱛᱚ ᱜᱮ ᱵᱤᱫᱟᱹᱭᱜᱟᱲ ᱨᱤᱱ ᱠᱟᱹᱢᱤᱭᱟᱹ ᱠᱩᱢᱩᱴ ᱟᱛᱮ ᱵᱷᱮᱥᱚᱡᱚ ᱵᱟᱜᱽᱣᱟᱱ, ᱡᱚᱭᱵᱚ ᱵᱟᱜᱽᱣᱟᱱ, ᱛᱚᱨᱩ ᱵᱤᱛᱟᱱ ᱥᱟᱶᱛᱮ ᱪᱷᱟᱫᱽ ᱵᱟᱜᱽᱣᱟᱱ ᱠᱚ ᱵᱮᱱᱟᱣ ᱠᱮᱫᱟ᱾ ᱵᱟᱰᱟᱭᱮᱱᱟ, ᱵᱷᱮᱥᱚᱡᱚ ᱵᱟᱜᱽᱣᱟᱱ ᱨᱮᱫᱚ ᱛᱩᱞᱥᱤ, ᱫᱟᱨᱪᱤᱱᱤ, ᱚᱨᱥᱚᱜᱚᱱᱫᱷᱟ, ᱵᱤᱥᱚᱞᱚᱠᱚᱨᱚᱱᱤ, ᱮᱞᱳᱵᱮᱨᱟ ᱥᱟᱶᱛᱮ 40 ᱞᱮᱠᱟᱱ ᱨᱟᱱ ᱫᱩᱨᱤᱵᱽ ᱫᱟᱨᱮ ᱠᱚ ᱨᱚᱦᱚᱭ ᱟᱠᱟᱱᱟ᱾ ᱛᱚᱨᱩ ᱵᱤᱛᱟᱱ ᱵᱟᱜᱽᱣᱟᱱ ᱨᱮᱫᱚ ᱨᱚᱦᱚᱭ ᱢᱮᱱᱟᱜᱼᱟ ᱢᱮᱦᱚᱜᱚᱱᱤ, ᱠᱟᱥᱢᱟᱨ, ᱥᱤᱥᱩ, ᱥᱟᱹᱜᱩᱣᱟᱱ ᱫᱟᱨᱮ ᱠᱚ ᱞᱮᱠᱟᱱᱟᱜ ᱦᱟᱯᱲᱟᱜ ᱦᱟᱯᱲᱟᱜ ᱡᱟᱹᱛ ᱨᱮᱱᱟᱜ ᱫᱟᱨᱮ ᱠᱚ᱾ ᱡᱚᱭᱵᱚ ᱵᱟᱜᱽᱣᱟᱱ ᱠᱷᱚᱱ ᱡᱟᱦᱟᱸ ᱠᱚ ᱡᱚ ᱵᱤᱞᱤ, ᱩᱛᱩ, ᱟᱱᱟᱡᱽ ᱫᱩᱨᱤᱵᱽ ᱠᱚ ᱧᱟᱢᱚᱜᱼᱟ, ᱚᱱᱟ ᱫᱚ ᱦᱳᱥᱴᱮᱞ ᱨᱮᱱ ᱛᱟᱦᱮᱱ ᱯᱟᱹᱴᱷᱩᱣᱟᱹ ᱵᱟᱹᱵᱩ ᱢᱟᱹᱭ ᱛᱟᱠᱚ ᱠᱚᱜᱮ ᱠᱚ ᱡᱚᱢᱟ᱾ ᱪᱷᱟᱫᱽ ᱵᱟᱜᱽᱣᱟᱱ ᱨᱮᱱᱟᱜ ᱠᱟᱹᱢᱤᱦᱚᱨᱟ ᱫᱚ ᱥᱚᱭᱫᱚᱢ ᱜᱮ ᱮᱛᱚᱦᱚᱵ ᱟᱠᱟᱱᱟ᱾ ᱱᱚᱪᱷᱤᱯᱩᱨ ᱟᱹᱫᱤᱵᱟᱹᱥᱤ ᱵᱤᱫᱟᱹᱭᱜᱟᱲ ᱫᱚ ᱥᱟᱱᱛᱟᱲ ᱟᱹᱫᱤᱵᱟᱹᱥᱤ ᱫᱟᱨᱣᱟᱜ ᱨᱮᱜᱮ ᱢᱮᱱᱟᱜ ᱦᱚᱛᱮᱡ ᱛᱮ ᱟᱹᱫᱤᱵᱟᱹᱥᱤ ᱵᱤᱫᱟᱹᱭᱜᱟᱲ ᱨᱮᱱᱟᱜ ᱛᱮᱭᱟᱨ ᱠᱟᱴᱷᱟᱢ ᱥᱟᱶᱛᱮ ᱥᱟᱪᱟᱨᱦᱮᱫ ᱦᱚᱸ ᱟᱹᱰᱤ ᱜᱮ ᱱᱤᱨᱟᱹᱭ ᱱᱟᱯᱟᱭ ᱨᱤᱞᱟᱹᱢᱟᱞᱟ ᱜᱮᱭᱟ, ᱡᱟᱦᱟᱸ ᱧᱮᱞ ᱠᱟᱛᱮ ᱯᱚᱪᱷᱤᱢ ᱵᱟᱝᱞᱟ ᱥᱚᱨᱠᱟᱨᱤ ᱩᱰᱟᱹᱱᱤ ᱯᱨᱚᱛᱤᱢᱚᱱᱛᱨᱤ ᱵᱤᱨᱵᱟᱦᱟ ᱦᱟᱸᱥᱫᱟ ᱫᱚ ᱠᱩᱥᱤ ᱨᱟᱹᱥᱠᱟᱹᱭ ᱵᱩᱡᱷᱟᱹᱣ ᱠᱮᱫᱼᱟ᱾ ᱚᱱᱟ ᱧᱮᱞ ᱠᱟᱛᱮ ᱩᱰᱟᱹᱱᱤ ᱯᱨᱚᱛᱤᱢᱚᱱᱛᱨᱤ ᱫᱚᱭ ᱞᱟᱹᱭ ᱠᱮᱫᱼᱟ, ᱟᱹᱰᱤ ᱜᱟᱱ ᱵᱤᱫᱟᱹᱭᱜᱟᱲ ᱜᱤᱧ ᱧᱮᱞ ᱥᱟᱸᱜᱷᱟᱨ ᱟᱠᱟᱫᱟ, ᱱᱚᱝᱠᱟᱱ ᱪᱚᱨᱚᱠ ᱱᱟᱯᱟᱭ ᱥᱟᱪᱟᱨᱦᱮᱫ ᱟᱨ ᱥᱟᱡᱟᱣ ᱥᱟᱢᱴᱟᱣ ᱵᱤᱫᱟᱹᱭᱜᱟᱲ ᱫᱚ ᱵᱟᱹᱧ ᱧᱮᱞ ᱟᱠᱟᱫᱟ᱾ ᱵᱤᱫᱟᱹᱭᱜᱟᱲ ᱡᱤᱭᱚᱱ ᱠᱷᱚᱱ ᱜᱮ ᱡᱤᱭᱚᱱ ᱨᱮᱱᱟᱜ ᱥᱮᱪᱮᱫ ᱫᱚ ᱮᱛᱚᱦᱚᱵᱚᱜᱼᱟ᱾ ᱯᱟᱹᱴᱷᱩᱣᱟᱹ ᱠᱚᱦᱚᱸ ᱫᱟᱨᱮ ᱵᱟᱜᱽᱣᱟᱱ ᱡᱚᱛᱚᱱ ᱡᱚᱜᱟᱣ ᱛᱟᱞᱟᱛᱮ ᱦᱟᱯᱮᱱ ᱫᱤᱱᱟᱢ ᱞᱟᱹᱜᱤᱫ ᱱᱟᱯᱟᱭ ᱥᱮᱪᱮᱫ ᱠᱚ ᱦᱟᱢᱮᱴ ᱫᱟᱲᱮᱭᱟᱜᱼᱟ᱾ ᱤᱱᱟᱹ ᱦᱤᱞᱳᱜ ᱯᱚᱪᱷᱤᱢ ᱵᱟᱝᱞᱟ ᱥᱚᱨᱠᱟᱨᱤ ᱩᱰᱟᱹᱱᱤ ᱯᱨᱚᱛᱤᱢᱚᱱᱛᱨᱤ ᱵᱤᱨᱵᱟᱦᱟ ᱦᱟᱸᱥᱫᱟ ᱦᱚᱸ ᱟᱡᱟᱜ ᱛᱤ ᱛᱮ ᱵᱟᱜᱽᱣᱟᱱ ᱨᱮ ᱢᱤᱫᱴᱟᱝ ᱫᱟᱨᱮ ᱨᱚᱦᱚᱭ ᱦᱚᱴᱚ ᱠᱟᱜᱼᱟ᱾ ᱚᱱᱟ ᱛᱮᱜᱮ ᱟᱹᱫᱤᱵᱟᱹᱥᱤ ᱵᱤᱫᱟᱹᱭᱜᱟᱲ ᱨᱮᱱᱟᱜ ᱱᱚᱝᱠᱟᱱ ᱥᱮᱪᱮᱫ ᱟᱱᱟᱜ ᱩᱫᱽᱡᱳᱜᱽ ᱫᱚ᱾ ᱵᱤᱫᱟᱹᱭᱜᱟᱲ ᱨᱮᱱᱟᱜ ᱵᱟᱜᱽᱣᱟᱱ ᱩᱰᱷᱟᱹᱣ ᱞᱟᱦᱟᱨᱮ ᱩᱰᱟᱹᱱᱤ ᱯᱨᱚᱛᱤᱢᱚᱱᱛᱨᱤ ᱟᱨ ᱟᱡ ᱟᱭᱳ ᱥᱟᱶᱛᱮ ᱮᱴᱟᱜ ᱯᱮᱲᱟ ᱠᱚ ᱨᱤᱦᱤᱲ ᱵᱤᱫᱤ ᱛᱩᱢᱫᱟᱜ ᱴᱟᱢᱟᱠ ᱨᱩ ᱥᱟᱶᱛᱮ ᱮᱱᱮᱡ ᱮᱱᱮᱡ ᱛᱮᱠᱚ ᱫᱟᱨᱟᱢ ᱥᱩᱛᱩᱜ ᱥᱮᱴᱮᱨ ᱠᱮᱫ ᱠᱚᱣᱟ ᱵᱤᱫᱟᱹᱭᱜᱟᱲ ᱨᱮᱱᱟᱜ ᱦᱟᱞᱮ ᱵᱮᱱᱟᱣ ᱵᱮᱨᱮᱫ ᱨᱟᱠᱟᱵ ᱵᱟᱜᱽᱣᱟᱱ ᱛᱟᱞᱟᱛᱮ᱾ আমাদের। আমরা এখন সমস্ত অতিথিবর্গকে আহ্বান জানাই আমাদের যে উদ্বোধনের জায়গাগুলো রয়েছে সেখানে আসার জন্য। যারা রয়েছেন সবাইকে অনুরোধ করছি উদ্বোধনের জায়গাটায় আসার জন্য। স্যার, এই ভেতর দিয়ে ওইটা দিয়ে ঘোরা যেতে হবে। এইটা একটু দেখবেন সবাই। একেন বাবু, আইসি স্যার থেকে এটা করুন। আর এটা ম্যাডামকে, এটা আইসি স্যারকে রাখুন, আর ম্যাডামকে এটা দিন। আমি আমাদের বিদ্যালয়ের যে অর্গানিক ফার্ম, এখানে ছাত্রছাত্রীদের জন্য পেঁপে এবং কলা, এগুলো চারা বসিয়েছি এই অর্গানিক ফার্ম। এই অর্গানিক ফার্মের উদ্বোধন করবেন কেশিয়াড়ি থানার মাননীয় ইন্সপেক্টর ইনচার্জ শ্রী বিশ্বজিৎ হালদার মহাশয়। উদ্বোধন করছেন অর্গানিক ফার্মের আমাদের আজকের সম্মানীয় অতিথি, কেশিয়াড়ি থানার ইন্সপেক্টর ইনচার্জ মাননীয় শ্রী বিশ্বজিৎ হালদার মহাশয়। আমাদের লোকাল সব প্রজেক্ট নিয়ে গেছে, এখন ঠিক গুছাতে পারিনি, ওটা প্রজেক্ট করেছি। আর কলা, ওই জৈব পদ্ধতি দিয়ে স্যার, ওই রাসায়নিক কোনো সারটা না দিয়ে গোবর টোবর, ভার্মি পেস্ট, না পেস্টিসাইড নয়, ভার্মি পেস্ট দিয়ে বা গোবর সার দিয়ে এইগুলো করে ছেলে মেয়েদের শেখাবো। এখন তো হোস্টেল বন্ধ, বুঝতে পারছেন তো, তাকে দিয়ে কী শেখাবো? আমরা একটু শিখি, তারপর ওদের শেখাবো একটা। হ্যাঁ, হ্যাঁ, হ্যাঁ। আচ্ছা। এবারে বিদ্যালয়ের তরুবিতান, তরুবিতানের উদ্বোধন করবেন আজকের উদ্বোধক, প্রধান অতিথি, পশ্চিমবঙ্গ সরকারের বন দপ্তরের মাননীয় রাষ্ট্রমন্ত্রী শ্রীমতী বীরবাহা হাঁসদা মহাশয়। বিদ্যালয়ের তরুবিতান, এই তরুবিতানের উদ্বোধন করছেন। এখানে রয়েছে সেগুন, শিশু, মেহগিনি এবং গামার, যা অর্থকরী সেই গাছগুলো বসানো হয়েছে এই পতিত জায়গাটার উপর। উদ্বোধন করছেন পশ্চিমবঙ্গ সরকারের বন দপ্তরের মাননীয় রাষ্ট্রমন্ত্রী শ্রীমতী বীরবাহা হাঁসদা মহাশয়। আমি অনুরোধ করছি মহাশয়া বীরবাহা হাঁসদা মহাশয়া এই বাগানের মধ্যে, তরুবিতানের মধ্যে সেগুনের একটি চারা রোপণ করছেন। আমরা করতালির মধ্য দিয়ে আমাদের এই প্রচেষ্টাকে সাফল্যমণ্ডিত করে তুলছি। ম্যাডামের হাতে জল দাও, জল। হাতে জলটা রাখা আছে, জলটা রাখা আছে এখানে। আমরা অত্যন্ত আনন্দিত, বিদ্যালয় প্রাঙ্গণে মন্ত্রী মহোদয়ার একটি রোপণ করা গাছ আমাদের স্মৃতিতে রইবে। আমি অনুরোধ করছি, আমাদের মাঝে উপস্থিত রয়েছেন, আমাদের মাঝে উপস্থিত রয়েছেন ᱢᱤᱫ ᱛᱟᱭᱚᱢ ᱢᱤᱫ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱦᱩᱱᱟᱹᱨ ᱦᱩᱱᱟᱹᱨ ᱫᱟᱨᱣᱟᱜ ᱠᱚᱨᱮ ᱢᱤᱫ ᱞᱮᱛᱟᱲ ᱜᱮ ᱢᱤᱫ ᱛᱷᱚᱠ ᱨᱮᱱ ᱦᱚᱲ ᱰᱟᱹᱱ ᱫᱚᱥ ᱠᱟᱛᱮ ᱩᱱᱠᱩ ᱪᱮᱛᱟᱱ ᱨᱮ ᱠᱟᱡᱟᱠ ᱨᱚᱰᱚᱡ ᱠᱚᱪᱚᱞᱚᱱ, ᱱᱟᱦᱟᱪᱟᱨ, ᱯᱷᱩᱨᱟᱹᱱ ᱰᱟᱰᱚᱢ, ᱟᱛᱳ ᱚᱲᱟᱜ ᱠᱚᱨᱮ ᱠᱷᱚᱱ ᱞᱟᱜᱟ ᱰᱤᱜᱟᱹᱨ ᱞᱮᱠᱟᱱ ᱜᱷᱚᱴᱚᱱᱟ ᱠᱚᱫᱚ ᱪᱟᱞᱟᱣ ᱤᱫᱤᱜ ᱠᱟᱱ ᱜᱮᱭᱟ᱾ ᱰᱟᱹᱱ ᱫᱚᱥ ᱵᱤᱨᱩᱫᱽ ᱨᱮ ᱥᱟᱶᱛᱟ ᱜᱟᱶᱛᱟ ᱥᱩᱥᱟᱹᱨᱤᱭᱟᱹ ᱢᱚᱦᱚᱞ ᱥᱮᱢᱞᱮᱫ ᱪᱤᱞᱤ ᱜᱮ ᱵᱟᱝᱠᱚ ᱞᱟᱦᱟ ᱦᱤᱡᱩᱜ ᱠᱟᱱᱟ᱾ ᱨᱟᱡᱽᱟᱹᱨᱤ ᱦᱚᱲ ᱠᱚᱢᱟ ᱵᱷᱳᱴ ᱨᱮᱱᱟᱜ ᱮᱞᱠᱷᱟ ᱧᱮᱞ ᱠᱷᱟᱹᱛᱤᱨ ᱮᱠᱟᱞ ᱜᱮ ᱛᱷᱤᱨ ᱛᱷᱟᱨ᱾ ᱰᱟᱹᱱ ᱫᱚᱥ ᱤᱫᱤ ᱠᱟᱛᱮ ᱦᱚᱸᱠᱚ ᱨᱟᱡᱽᱟᱹᱨᱤᱭᱮᱫᱟ ᱨᱟᱡᱽᱟᱹᱨᱤ ᱠᱟᱹᱢᱤᱭᱟᱹ ᱠᱚᱫᱚ᱾ ᱱᱚᱝᱠᱟ ᱜᱮ ᱢᱤᱫ ᱥᱟᱹᱨᱤ ᱜᱷᱚᱴᱚᱱᱟ ᱵᱟᱲᱟᱭ ᱟᱠᱟᱱᱟ ᱯᱚᱥᱪᱤᱢ ᱢᱮᱫᱽᱱᱤᱯᱩᱨ ᱡᱮᱞᱟ ᱰᱮᱵᱨᱟ ᱵᱞᱚᱠ ᱫᱟᱨᱣᱟ ᱨᱮ ᱢᱮᱱᱟᱜ 8 ᱱᱚᱝ ᱥᱟᱲᱯᱩᱨ ᱞᱳᱣᱟᱫᱟ ᱟᱛᱳ ᱯᱚᱧᱪᱟᱭᱮᱛ ᱨᱮᱱᱟᱜ ᱵᱷᱩᱭᱟᱹᱵᱟᱥᱚᱱ ᱟᱛᱳ ᱨᱤᱱᱤᱡ ᱢᱤᱫ ᱠᱚᱲᱟ ᱜᱤᱫᱽᱨᱟᱹ ᱮᱸᱜᱟᱛᱤᱡ ᱢᱤᱫ ᱵᱟᱹᱦᱩᱲᱤᱭᱟᱹ ᱪᱟᱸᱫᱽᱢᱩᱱᱤ ᱢᱩᱨᱢᱩ 34 ᱪᱮᱛᱟᱱ ᱰᱟᱹᱱ ᱫᱚᱥ ᱠᱟᱛᱮ ᱱᱟᱦᱟᱪᱟᱨ, ᱫᱟᱞ ᱛᱚᱞ, ᱟᱛᱳ ᱠᱷᱚᱱ ᱞᱟᱜᱟ ᱰᱤᱜᱽᱞᱟᱹᱣ ᱦᱩᱭᱮᱱᱟ᱾ ᱟᱛᱳ ᱨᱤᱱᱤᱡ ᱢᱤᱫ ᱜᱷᱟᱨᱚᱸᱡᱤᱭᱟᱹ ᱥᱟᱞᱟᱜ ᱪᱟᱸᱫᱽᱢᱩᱱᱤ ᱢᱩᱨᱢᱩᱣᱟᱜ ᱠᱷᱟᱹᱯᱟᱹᱨᱤ ᱦᱩᱭ ᱞᱮᱱᱟ ᱦᱟᱞᱮ ᱜᱮ ᱢᱤᱫᱴᱟᱝ ᱜᱮᱰᱮ ᱜᱚᱡ ᱮᱱᱮ ᱜᱷᱚᱴᱚᱱᱟ ᱵᱮᱲᱦᱟᱭ ᱛᱮ᱾ ᱪᱟᱸᱫᱽᱢᱩᱱᱤ ᱥᱟᱞᱟᱜ ᱮ ᱠᱷᱟᱹᱯᱟᱹᱨᱤ ᱞᱮᱱ ᱜᱷᱟᱨᱚᱸᱡᱽ ᱨᱮ ᱠᱷᱟᱹᱯᱟᱹᱨᱤ ᱛᱟᱭᱚᱢ ᱠᱷᱚᱱ ᱜᱮ ᱢᱤᱫᱴᱟᱝ ᱦᱩᱰᱤᱧ ᱧᱚᱜ ᱠᱚᱲᱟ ᱜᱤᱫᱽᱨᱟᱹ ᱨᱩᱣᱟᱹᱜ ᱥᱟᱛᱟᱢ ᱤᱫᱤ ᱠᱟᱛᱮ ᱰᱟᱹᱱ ᱫᱚᱥ ᱫᱚ᱾ ᱪᱟᱸᱫᱽᱢᱩᱱᱤ ᱜᱮ ᱰᱟᱹᱱ ᱢᱮᱱᱛᱮ ᱥᱟᱭᱵᱚᱥᱚᱛᱚ ᱛᱟᱭᱚᱢ ᱟᱛᱳ ᱨᱮ ᱥᱟᱹᱞᱤᱥ ᱥᱚᱵᱷᱟ ᱦᱚᱦᱚ ᱠᱟᱛᱮ ᱯᱟᱹᱦᱤᱞ ᱛᱮ ᱰᱟᱰᱚᱢ ᱯᱷᱩᱨᱟᱹᱱ ᱠᱟᱛᱷᱟ ᱞᱟᱹᱭ ᱛᱟᱭᱚᱢ ᱫᱟᱞ ᱛᱚᱞ ᱫᱚ ᱦᱩᱭᱮᱱᱟ᱾ ᱨᱩᱣᱟᱹᱜ ᱦᱟᱹᱥᱩᱜ ᱠᱟᱱᱟᱭ ᱡᱤᱛᱟᱹ ᱛᱟᱭ ᱟᱨ ᱜᱤᱫᱽᱨᱟᱹ ᱤᱫᱤ ᱠᱟᱛᱮ ᱵᱚᱛᱚᱨ ᱛᱮᱠᱚ ᱫᱟᱹᱲ ᱟᱱᱟ ᱪᱟᱸᱫᱽᱢᱩᱱᱤ ᱛᱟᱠᱚ ᱟᱭᱳ ᱵᱟᱵᱟ ᱚᱲᱟᱜ ᱛᱮ᱾ ᱱᱚᱣᱟ ᱫᱟᱞ ᱛᱚᱞ ᱜᱷᱚᱴᱚᱱᱟ ᱫᱚ ᱯᱷᱩᱨᱟᱹᱱ ᱰᱟᱰᱚᱢ ᱴᱟᱠᱟ ᱵᱟᱝ ᱮᱢ ᱫᱟᱲᱮ ᱠᱷᱟᱹᱛᱤᱨ ᱜᱮ 8 ᱡᱩᱞᱟᱭ 2021 ᱦᱤᱞᱳᱜ ᱦᱩᱭ ᱟᱠᱟᱱᱟ᱾ ᱤᱱᱟᱹ ᱛᱟᱭᱱᱚᱢ ᱰᱮᱵᱨᱟ ᱥᱩᱯᱟᱨ ᱥᱯᱮᱥᱟᱞᱤᱴᱤ ᱦᱟᱥᱯᱟᱛᱟᱞ ᱨᱮ ᱛᱤᱥᱠᱟᱹ ᱛᱟᱭᱱᱚᱢ 10 ᱡᱩᱞᱟᱭ 2021 ᱦᱤᱞᱳᱜ ᱰᱟᱹᱱ ᱠᱚ ᱫᱚᱥ ᱟᱠᱟᱫᱮ ᱚᱡᱮ ᱥᱚᱫᱚᱨ ᱠᱟᱛᱮ ᱰᱮᱵᱨᱟ ᱛᱷᱟᱱᱟ ᱨᱮ ᱚᱱᱚᱞ ᱞᱟᱹᱞᱤᱥ ᱮ ᱮᱢ ᱟᱠᱟᱫᱟ᱾ ᱛᱷᱟᱱᱟ ᱨᱮ ᱱᱚᱣᱟ ᱦᱚᱸᱭ ᱱᱟᱹᱞᱤᱥ ᱟᱠᱟᱫᱟ, ᱪᱟᱸᱫᱽᱢᱩᱱᱤ ᱰᱟᱹᱱ ᱵᱟᱢ ᱮᱢ ᱠᱟᱛᱮ ᱟᱛᱳ ᱨᱮ ᱵᱟᱝ ᱠᱚ ᱛᱟᱦᱮᱸ ᱦᱚᱪᱚ ᱟᱠᱚᱣᱟ᱾ ᱱᱚᱛᱮ ᱡᱤᱛᱟᱹ ᱫᱟᱭᱟᱜ ᱦᱟᱞᱚᱛ ᱦᱚᱸ ᱵᱟᱝ ᱵᱷᱟᱹᱜᱤ ᱛᱟᱭᱟ᱾ ᱰᱟᱹᱱ ᱫᱚᱥ ᱥᱟᱛᱚᱢ ᱤᱫᱤ ᱠᱟᱛᱮ ᱪᱟᱸᱫᱽᱢᱩᱱᱤ ᱛᱟᱠᱚ ᱟᱛᱳ ᱠᱷᱚᱱ ᱠᱚ ᱫᱟᱹᱲ ᱟᱠᱟᱫᱟ, ᱱᱚᱣᱟ ᱫᱚ ᱯᱩᱞᱤᱥ ᱦᱚᱸ ᱦᱩᱥᱟᱹᱨ ᱫᱚᱠᱚ ᱮᱢ ᱟᱠᱟᱫᱟ᱾ ᱱᱟᱹᱞᱤᱥ ᱧᱟᱢ ᱛᱟᱭᱚᱢ ᱚᱱᱟ ᱟᱛᱳ ᱨᱮ ᱯᱩᱞᱤᱥ ᱜᱟᱹᱰᱤ ᱛᱮᱠᱚ ᱴᱚᱦᱚᱞᱟᱜ ᱠᱟᱱᱟ᱾ ᱯᱩᱞᱤᱥ ᱯᱨᱚᱥᱟᱥᱚᱱ ᱯᱟᱦᱴᱟ ᱠᱷᱚᱱ ᱰᱟᱹᱱ ᱫᱚᱥ ᱥᱟᱛᱚᱢ ᱞᱟᱹᱜᱤᱫ ᱫᱚ ᱱᱟᱯᱟᱭ ᱫᱷᱟᱨᱟ ᱛᱩᱝᱠᱷᱤ ᱛᱚᱞᱟᱥ ᱠᱟᱛᱮ ᱠᱚᱰᱨᱟ ᱟᱭᱤᱱ ᱵᱮᱵᱚᱥᱛᱷᱟ ᱦᱟᱛᱟᱣ ᱨᱮᱱᱟᱜ ᱦᱚᱸ ᱠᱟᱛᱷᱟ ᱵᱟᱲᱟᱭ ᱧᱟᱢ ᱟᱠᱟᱱᱟ ᱯᱩᱞᱤᱥ ᱯᱨᱚᱥᱟᱥᱚᱱ ᱯᱟᱦᱴᱟ ᱠᱷᱚᱱ᱾ ᱰᱟᱹᱱ ᱫᱚᱥ ᱥᱟᱛᱚᱢ ᱨᱮᱫᱚ ᱯᱩᱞᱤᱥ ᱥᱟᱥᱚᱱᱤᱭᱟᱹ ᱯᱟᱦᱴᱟ ᱠᱷᱚᱱ ᱰᱟᱹᱱ ᱠᱚ ᱫᱚᱥᱮᱫ ᱠᱚ ᱱᱤᱴᱷᱩᱨ ᱢᱟᱹᱱᱢᱤ ᱪᱮᱛᱟᱱ ᱨᱮ ᱫᱟᱭᱟ ᱢᱟᱭᱟ ᱵᱟᱝ ᱫᱚᱦᱚ ᱠᱟᱛᱮ ᱠᱚᱰᱨᱟ ᱵᱮᱵᱚᱥᱛᱷᱟ ᱦᱟᱛᱟᱣ ᱫᱚ ᱮᱠᱟᱞ ᱞᱟᱹᱠ ᱠᱟᱱᱟ᱾ ᱫᱟᱨᱟᱭ ᱠᱟᱱ 9 ᱟᱜᱚᱥᱴ 2021 ᱢᱟᱹᱦᱤᱛ ᱟᱹᱫᱤᱵᱟᱹᱥᱤ ᱡᱮᱜᱮᱛ ᱢᱟᱦᱟ᱾ ᱚᱱᱟ ᱞᱟᱹᱜᱤᱫ ᱞᱮᱛᱟᱲ ᱜᱮ ᱫᱩᱯᱲᱩᱵ ᱦᱩᱭᱩᱜ ᱠᱟᱱᱟ᱾ ᱪᱟᱞᱟᱣᱮᱱ 11 ᱡᱩᱞᱟᱭ 2021 ᱦᱤᱞᱳᱜ ᱯᱚᱥᱪᱤᱢ ᱵᱚᱨᱫᱷᱚᱢᱟᱱ ᱡᱮᱞᱟ ᱨᱮ ᱥᱤᱞᱯᱟᱧᱪᱚᱞ ᱫᱩᱨᱜᱟᱯᱩᱨ ᱢᱟᱫᱷᱟᱭᱯᱩᱨ ᱱᱚᱛᱩᱱ ᱰᱟᱸᱜᱟ ᱨᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱥᱩᱛᱨᱮᱛ, ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱟᱨ ᱨᱟᱹᱥᱤᱭᱟᱹ ᱠᱚᱣᱟᱜ ᱥᱮᱢᱞᱮᱫ ᱛᱟᱦᱮᱸ ᱠᱟᱱᱟ᱾ ᱱᱚᱣᱟ ᱥᱮᱢᱞᱮᱫ ᱨᱮ ᱜᱟᱞᱢᱟᱨᱟᱣ ᱟᱹᱰᱤ ᱱᱟᱹᱭ ᱱᱟᱯᱟᱭ ᱛᱮ ᱦᱩᱭ ᱮᱱᱟ᱾ ᱡᱚᱛᱚ ᱨᱟᱹᱥᱤᱭᱟᱹ ᱠᱚ ᱟᱠᱚᱣᱟᱜ ᱠᱟᱛᱷᱟ ᱠᱚ ᱞᱟᱹᱭ ᱥᱚᱫᱚᱨ ᱠᱮᱫᱟ ᱟᱨ ᱪᱟᱞᱟᱣ ᱯᱟᱨᱚᱢᱮᱱ ᱥᱮᱨᱢᱟ ᱠᱚᱨᱮ ᱚᱠᱟ ᱠᱚ ᱚᱠᱩᱞᱟᱱ ᱛᱟᱦᱮᱸ ᱠᱟᱱ ᱟᱨ ᱪᱮᱫ ᱞᱮᱠᱟᱛᱮ ᱟᱨᱦᱚᱸ ᱱᱟᱯᱟᱭ ᱦᱩᱭᱩᱜ, ᱚᱱᱟ ᱪᱮᱛᱚᱱᱟ ᱜᱟᱹᱦᱤᱨ ᱠᱩᱠᱞᱤ ᱛᱮᱞᱟ ᱨᱚᱯᱚᱲ ᱦᱩᱭ ᱮᱱᱟ᱾ ᱱᱚᱣᱟ ᱫᱩᱯᱲᱩᱵ ᱨᱮ ᱟᱨᱦᱚᱸ ᱞᱟᱹᱠᱛᱤᱭᱟᱱᱟᱜ ᱜᱟᱯᱟᱞᱢᱟᱨᱟᱣ ᱫᱚ ᱛᱟᱦᱮᱸ ᱠᱟᱱᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱᱟᱜ ᱠᱩᱢᱩᱴ ᱱᱟᱣᱟ ᱠᱟᱛᱮ ᱟᱹᱜᱩ ᱨᱩᱣᱟᱹᱲ᱾ ᱱᱚᱣᱟ ᱱᱟᱣᱟ ᱠᱩᱢᱩᱴ ᱫᱚ ᱱᱚᱝᱠᱟ ᱞᱮᱠᱟ ᱛᱮᱭᱟᱨ ᱦᱩᱭ ᱟᱠᱟᱱᱟ᱾ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱨᱮᱱ ᱥᱩᱛᱨᱮᱛᱟᱜ ᱩᱪᱷᱟᱹᱱ ᱥᱚᱫᱚᱨ ᱠᱟᱛᱷᱟ ᱵᱚᱱ ᱟᱸᱡᱚᱢ ᱞᱮᱜᱮ᱾ ᱢᱤᱴᱤᱝ ᱦᱩᱭᱱᱟ ᱯᱟᱱᱰᱚᱵᱮᱥᱣᱚᱨ ᱱᱚᱛᱩᱱ ᱰᱤᱦᱤ ᱨᱮ, ᱱᱚᱛᱩᱱ ᱰᱤᱦᱤ ᱟᱹᱫᱤᱵᱟᱹᱥᱤ ᱜᱟᱶᱛᱟ ᱚᱯᱷᱤᱥ ᱨᱮ ᱜᱟᱞᱢᱟᱨᱟᱣ ᱦᱩᱭᱱᱟ᱾ ᱟᱭᱢᱟ ᱦᱚᱲ ᱠᱚ ᱡᱟᱨᱣᱟ ᱞᱮᱱᱟ᱾ ᱡᱮᱞᱟ ᱨᱮᱱ ᱯᱨᱚᱛᱛᱮᱠᱴᱤ ᱵᱞᱚᱠ ᱨᱮᱱ ᱫᱟᱭᱤᱛᱛᱚᱣᱟᱱ ᱠᱚᱲᱟ ᱠᱚᱠᱚ ᱡᱟᱨᱣᱟ ᱞᱮᱱᱟ᱾ ᱡᱟᱨᱣᱟ ᱠᱟᱛᱮ ᱛᱮᱦᱮᱧ ᱱᱤᱭᱟᱹ ᱜᱮ ᱢᱤᱴᱤᱝ ᱨᱮ ᱜᱚᱴᱟᱭᱮᱱᱟ, ᱟᱹᱰᱤ ᱜᱷᱟᱹᱲᱤᱡ ᱟᱞᱳᱪᱚᱱᱟ ᱪᱟᱞᱟᱣᱮᱱᱟ᱾ ᱱᱚᱣᱟ ᱪᱟᱞᱟᱣ ᱜᱚᱴᱟᱭᱮᱱᱟ ᱡᱮ 3 ᱵᱚᱪᱷᱚᱨ ᱠᱚᱢᱤᱴᱤ ᱡᱚᱠᱷᱚᱱ ᱛᱮᱭᱟᱨ ᱞᱮᱱᱟ, ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱᱟᱜ ᱡᱟᱦᱟᱸ ᱠᱚᱢᱤᱴᱤ ᱛᱟᱦᱮᱸ ᱠᱟᱱᱟ, ᱱᱚᱣᱟ ᱠᱚᱢᱤᱴᱤ ᱡᱟᱦᱟᱸ ᱯᱨᱮᱥᱤᱰᱮᱱᱴ, ᱥᱮᱠᱨᱮᱴᱟᱨᱤ, ᱡᱟᱦᱟᱸᱭ ᱟᱦ্ᱵᱟᱭᱚᱠ, ᱱᱩᱠᱩ ᱠᱚ ᱛᱟᱦᱮᱸ ᱠᱟᱱᱟ, ᱱᱚᱣᱟ ᱠᱚ ᱟᱵᱟᱨ ᱯᱷᱨᱮᱥ ᱛᱮ ᱠᱚᱨᱟᱣ ᱦᱩᱭᱱᱟ᱾ ᱯᱷᱨᱮᱥ ᱫᱚ ᱱᱚᱝᱠᱟ ᱜᱮ, ᱟᱵᱟᱨ ᱡᱟᱦᱟᱸᱭ ᱠᱚ ᱱᱟᱣᱟ ᱜᱤᱫᱽᱨᱟᱹ ᱢᱮᱱᱟᱜ ᱠᱚᱣᱟ, ᱱᱟᱣᱟ ᱠᱚᱲᱟ ᱢᱮᱱᱟᱜ ᱠᱚᱣᱟ, ᱩᱱᱠᱩ ᱠᱚ ᱠᱟᱹᱢᱤ ᱠᱚ ᱞᱟᱹᱜᱤᱫ ᱥᱠᱳᱯ ᱥᱮ ᱫᱟᱣ ᱮᱢ ᱦᱩᱭᱱᱟ᱾ ᱱᱚᱣᱟ ᱜᱮ ᱠᱟᱛᱷᱟ ᱨᱮ ᱨᱟᱠᱟᱵ ᱮᱱᱟ ᱡᱮ ᱟᱭᱢᱟ ᱨᱚᱠᱚᱢ ᱢᱩᱵᱷᱢᱮᱱᱴ, 3 ᱵᱚᱪᱷᱚᱨ ᱫᱷᱚᱨᱮ ᱡᱟᱦᱟᱸ ᱢᱩᱵᱷᱢᱮᱱᱴ ᱠᱚᱨᱟᱣ ᱟᱹᱜᱩ ᱦᱩᱭ ᱠᱟᱱᱟ ᱯᱚᱥᱪᱤᱢ ᱵᱚᱨᱫᱷᱚᱢᱟᱱ ᱨᱮ, ᱮᱵᱚᱝ ᱱᱟᱣᱟᱛᱮ ᱯᱨᱮᱥᱤᱰᱮᱱᱴ ᱫᱚ ᱫᱤᱞᱤᱯ ᱜᱮ ᱛᱟᱦᱮᱸᱭᱮᱱᱟ, ᱫᱤᱞᱤᱯ ᱥᱚᱨᱮᱱ ᱜᱮ ᱛᱟᱦᱮᱸᱭᱮᱱᱟ, ᱥᱟᱶ ᱥᱟᱶᱛᱮ ᱱᱟᱣᱟ ᱥᱮᱠᱨᱮᱴᱟᱨᱤ ᱫᱮᱵᱫᱟᱥ ᱥᱚᱨᱮᱱᱮ ᱦᱮᱡ ᱮᱱᱟ, ᱥᱟᱶᱛᱮ ᱟᱨᱚ ᱵᱷᱟᱭᱤᱥ ᱯᱨᱮᱥᱤᱰᱮᱱᱴ ᱞᱮᱠᱟᱛᱮ ᱥᱚᱵᱩᱡ ᱥᱚᱨᱮᱱᱮ ᱦᱮᱡ ᱮᱱᱟ, ᱮᱵᱚᱝ ᱮᱥᱤᱥᱴᱮᱱᱴ ᱥᱮᱠᱨᱮᱴᱟᱨᱤ ᱜᱳᱨᱟᱪᱟᱸᱫᱽ ᱦᱮᱢᱵᱨᱚᱢ ᱮ ᱦᱮᱡ ᱮᱱᱟ, ᱮᱵᱚᱝ ᱟᱦᱵᱟᱭᱚᱠ ᱞᱮᱠᱟᱛᱮ ᱱᱩᱭ ᱥᱚᱭᱞᱚᱵᱟᱱ ᱢᱟᱥᱴᱟᱨ ᱮ ᱦᱮᱡ ᱮᱱᱟ᱾ ᱱᱟᱣᱟ ᱞᱮᱠᱟᱛᱮ ᱱᱟᱣᱟ ᱜᱤᱫᱽᱨᱟᱹ ᱠᱚ, ᱡᱟᱦᱟᱸᱭ ᱠᱚᱠᱚ ᱠᱟᱹᱢᱤ ᱞᱟᱹᱜᱤᱫ ᱩᱛᱥᱟᱦᱚ ᱠᱚ ᱩᱫᱩᱜ ᱮᱫᱟ, ᱮᱵᱚᱝ ᱩᱛᱥᱟᱦᱚ ᱩᱫᱩᱜ ᱠᱟᱛᱮ ᱮᱵᱚᱝ ᱠᱟᱹᱢᱤ ᱧᱮᱞ ᱠᱟᱛᱮ, ᱠᱟᱹᱢᱤ ᱧᱮᱞ ᱪᱮᱛᱟᱱ ᱨᱮᱜᱮ ᱩᱱᱠᱩ ᱫᱟᱭᱤᱛᱛᱚ ᱮᱢ ᱦᱩᱭᱱᱟ᱾ ᱮᱵᱚᱝ ᱦᱤᱡᱩᱜ ᱠᱟᱱ ᱫᱤᱱ ᱨᱮ, ᱫᱟᱨᱟᱭ ᱠᱟᱱ ᱫᱤᱱ ᱨᱮ ᱟᱵᱟᱨ 3 ᱵᱚᱪᱷᱚᱨ ᱚᱱᱛᱚᱨ ᱟᱵᱟᱨ ᱱᱚᱣᱟ ᱠᱚᱢᱤᱴᱤ ᱤᱫᱤ ᱠᱟᱛᱮ ᱜᱟᱞᱢᱟᱨᱟᱣ ᱦᱩᱭᱩᱜᱼᱟ, ᱚᱠᱚᱭ ᱪᱮᱫ ᱞᱮᱠᱟ ᱠᱚ ᱠᱟᱹᱢᱤᱭᱮᱫᱟ, ᱱᱚᱜᱼᱚᱱᱟ ᱪᱮᱛᱟᱱ ᱨᱮᱜᱮ ᱰᱤᱯᱮᱱᱰᱚᱜᱼᱟ᱾ ᱮᱵᱚᱝ ᱡᱩᱫᱤ ᱥᱮᱨᱚᱠᱚᱢ ᱢᱚᱡᱽ ᱠᱚ ᱠᱟᱹᱢᱤᱭᱟ, ᱛᱟᱦᱚᱞᱮ ᱩᱱᱠᱩ ᱠᱚ ᱛᱟᱦᱮᱱᱟ᱾ ᱡᱩᱫᱤ ᱟᱵᱟᱨ ᱴᱷᱤᱠ ᱢᱚᱛᱚ ᱠᱟᱹᱢᱤ ᱵᱟᱝ ᱦᱩᱭᱩᱜᱼᱟ, ᱛᱟᱦᱚᱞᱮ ᱟᱵᱟᱨ 3 ᱵᱚᱪᱷᱚᱨ ᱯᱚᱨᱮ ᱟᱵᱟᱨ ᱪᱮᱧᱡᱽ ᱨᱮᱭᱟᱜ ᱢᱤᱫᱴᱮᱱ ᱡᱟᱭᱜᱟ ᱦᱤᱡᱩᱜᱼᱟ᱾ ᱛᱮᱦᱮᱧ ᱯᱚᱥᱪᱤᱢ ᱵᱚᱨᱫᱷᱚᱢᱟᱱ ᱮᱞᱟᱠᱟ ᱨᱮ ᱯᱨᱚᱪᱩᱨ ᱢᱩᱵᱷᱢᱮᱱᱴ ᱦᱩᱭ ᱟᱠᱟᱱᱟ, ᱯᱨᱚᱪᱩᱨ ᱟᱹᱫᱤᱵᱟᱹᱥᱤ ᱠᱚ ᱤᱫᱤ ᱠᱟᱛᱮ ᱡᱩᱢᱤᱫ ᱨᱮᱱᱟᱜ ᱠᱟᱹᱢᱤ ᱦᱩᱭ ᱟᱠᱟᱱᱟ, ᱵᱤᱵᱷᱤᱱᱱᱚ ᱡᱟᱭᱜᱟ ᱨᱮ ᱟᱹᱫᱤᱵᱟᱹᱥᱤ ᱠᱚᱣᱟᱜ ᱚᱵᱷᱟᱵ ᱚᱵᱷᱤᱡᱳᱜᱽ ᱧᱮᱞ ᱦᱩᱭ ᱟᱠᱟᱱᱟ᱾ ᱛᱮᱦᱮᱧ ᱡᱟᱦᱟᱸᱭ ᱢᱟᱨᱮ ᱠᱚ ᱠᱚ ᱛᱟᱦᱮᱸ ᱠᱟᱱᱟ, ᱩᱱᱠᱩ ᱠᱚᱦᱚᱸ ᱟᱹᱰᱤ ᱟᱹᱰᱤ ᱥᱟᱨᱦᱟᱣ, ᱱᱟᱣᱟᱱ ᱠᱚ ᱡᱟᱦᱟᱸᱭ ᱠᱚ ᱦᱮᱡ ᱠᱟᱱᱟ, ᱩᱱᱠᱩ ᱠᱚᱦᱚᱸ ᱟᱹᱰᱤ ᱟᱹᱰᱤ ᱥᱟᱨᱦᱟᱣ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱱᱚᱣᱟ ᱪᱮᱱᱮᱞ ᱡᱟᱦᱟᱸᱭ ᱠᱚ ᱵᱟᱵᱚᱱ ᱥᱟᱵᱥᱠᱨᱟᱭᱤᱵ ᱟᱠᱟᱫ ᱠᱷᱟᱱ ᱞᱚᱜᱚᱱ ᱵᱚᱱ ᱥᱟᱵᱥᱠᱨᱟᱭᱤᱵ ᱢᱟ, ᱞᱟᱭᱤᱠ ᱢᱟᱵᱚᱱ, ᱠᱚᱢᱮᱱᱴ ᱢᱟᱵᱚᱱ ᱟᱨ ᱥᱮᱭᱟᱨ ᱢᱟᱵᱚᱱ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱮᱵᱚᱱ ᱛᱟᱦᱮᱱ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾